ᱱᱚᱰᱮ ᱧᱮᱞ ᱵᱟᱜᱟᱣ ᱞᱟᱹᱜᱤᱫ ᱠᱟᱱᱟ᱾ ᱧᱮᱞ ᱵᱟᱜᱟᱣ ᱞᱟᱹᱜᱤᱫ ᱠᱟᱱᱟ᱾ ᱥᱤᱛᱩᱝ ᱛᱮ ᱵᱟᱝ? ᱦᱚᱸ᱾ ᱧᱮᱞ ᱠᱟᱱᱟ, ᱧᱮᱞ ᱠᱟᱱᱟ᱾ अरे, पकड़ो, पकड़ो। ᱮᱭ, ᱱᱩᱭ ᱢᱮ ᱦᱟᱸᱰᱮ ᱜᱮ᱾ ᱟᱹᱰᱤ ᱠᱷᱟᱛᱨᱟ ᱠᱚ ᱧᱮᱞᱮᱫ ᱫᱚ᱾ ᱦᱮᱸ᱾ ᱧᱮᱞᱟ ᱪᱮᱱᱮᱞ᱾ ᱦᱮᱸ? ᱜᱳᱞ ᱥᱚᱢᱚᱭ᱾ ᱦᱮᱸ, ᱦᱟᱸᱰᱮ ᱧᱮᱞ ᱯᱮ, ᱦᱟᱸᱰᱮ᱾ ᱪᱮᱫ ᱦᱚᱸ ᱵᱟᱹᱧ ᱧᱮᱞ ᱠᱟᱜᱼᱟ, ᱦᱚᱲ ᱠᱚᱫᱚ ᱪᱮᱫ ᱦᱚᱸ ᱵᱟᱹᱧ ᱧᱮᱞ ᱠᱟᱜᱼᱟ᱾ ᱚᱱᱟ, ᱚᱱᱟ᱾ ᱦᱮᱸ, ᱵᱟᱯᱞᱟ ᱦᱚᱪᱚ ᱠᱚᱦᱚᱸ ᱢᱟᱥᱴᱟᱨ ᱠᱟᱱᱟ᱾ ᱤᱭᱟᱹ ᱫᱚ ᱠᱟᱱᱟ᱾